ᱢᱟᱱᱮ ᱵᱤᱥ ᱟᱨ ᱚᱢᱨᱤᱛ ᱨᱮᱭᱟᱜ ᱢᱚᱱᱛᱷᱚᱱ ᱫᱚ ᱦᱩᱭᱩᱜ ᱛᱮᱜᱮ ᱦᱩᱭᱩᱜᱼᱟ᱾ ᱟᱨ ᱵᱮᱥᱟᱜ ᱫᱚ ᱥᱟᱨᱦᱟᱣ ᱛᱮᱜᱮ ᱦᱩᱭᱩᱜᱼᱟ, ᱵᱟᱹᱲᱤᱡᱟᱜ ᱫᱚ ᱵᱟᱹᱲᱤᱡ ᱜᱮᱭᱟ ᱵᱷᱟᱹᱭ, ᱱᱚᱣᱟ ᱦᱚᱨ ᱫᱚ ᱵᱟᱭ ᱴᱷᱤᱠᱟ᱾ ᱟᱫᱚ ᱱᱚᱝᱠᱟ ᱵᱚ ᱠᱟᱹᱢᱤ ᱞᱮᱠᱷᱟᱱ ᱠᱟᱹᱢᱤ ᱛᱟᱵᱚ ᱢᱟᱨᱟᱝ ᱠᱟᱹᱢᱤᱜᱼᱟ, ᱪᱤᱱᱛᱟᱹ᱾ ᱟᱫᱚ ᱴᱷᱤᱠ ᱜᱮᱭᱟ, ᱢᱟ ᱟᱢ ᱱᱚᱜᱼᱚᱭ ᱦᱮᱡ ᱫᱟᱲᱮᱭᱟᱫᱟ, ᱟᱞᱮ ᱛᱟᱞᱟᱨᱮ ᱜᱟᱞᱢᱟᱨᱟᱣ ᱠᱮᱫᱟ ᱵᱚ᱾ ᱟᱫᱚ ᱱᱚᱣᱟ ᱵᱤᱪᱟᱹᱨᱚᱜ ᱢᱟ᱾ ᱟᱨ ᱤᱧᱟᱹᱜ ᱤᱪᱪᱷᱟᱹ ᱫᱚ ᱛᱮᱦᱮᱧ ᱰᱟᱸᱰᱵᱩᱥ ᱵᱟᱞᱮ ᱥᱮᱱ ᱫᱟᱲᱮᱭᱟᱫᱟ, ᱱᱚᱣᱟ ᱢᱟ ᱟᱹᱰᱤ ᱢᱟᱱᱮ ᱟᱹᱡᱤᱵ ᱠᱟᱛᱷᱟ ᱠᱟᱱᱟ᱾ ᱢᱟᱱᱮ ᱱᱚᱣᱟ ᱯᱷᱩᱨᱜᱟᱹᱞ ᱫᱤᱥᱚᱢ ᱨᱮ ᱟᱯᱮ ᱠᱚ ᱥᱟᱨᱦᱟᱣ, ᱟᱯᱮ ᱠᱚ ᱥᱟᱞᱟᱜ ᱧᱟᱯᱟᱢ ᱞᱟᱹᱜᱤᱫ ᱦᱚᱸ ᱥᱮᱱᱚᱜ ᱢᱩᱥᱠᱤᱞ᱾ ᱠᱟᱨᱚᱱ ᱟᱹᱛᱩ ᱨᱮᱦᱚᱸ ᱚᱱᱠᱟᱱ ᱵᱚᱰᱟ ᱵᱤᱧ ᱠᱚ, ᱟᱨ ᱦᱟᱱᱛᱮ ᱱᱟᱛᱮ ᱯᱟᱨᱴᱤ ᱨᱮᱦᱚᱸ ᱚᱱᱠᱟᱱ ᱠᱚ᱾ ᱤᱱᱟᱹᱠᱷᱟᱱ ᱥᱟᱞᱠᱷᱟᱱ ᱢᱩᱨᱢᱩ ᱞᱮᱠᱟᱱ ᱦᱚᱲ ᱡᱟᱦᱟᱸᱭ ᱯᱟᱹᱨᱥᱤ ᱡᱤᱛᱠᱟᱹᱨ ᱦᱚᱪᱚ ᱟᱠᱟᱫᱟ ᱡᱮᱛᱮ ᱦᱚᱲᱟᱜ ᱜᱚᱲᱚ ᱛᱮ, ᱩᱱᱤ ᱦᱚᱸ ᱵᱟᱭ ᱥᱮᱱ ᱫᱟᱲᱮᱭᱟᱜᱼᱟ ᱜᱩᱨᱩ ᱜᱚᱢᱠᱮᱭᱟᱜ ᱠᱩᱠᱢᱩ ᱟᱨ ᱯᱚᱨᱤᱵᱟᱨ ᱥᱟᱞᱟᱜ ᱜᱟᱞᱢᱟᱨᱟᱣ ᱞᱟᱹᱜᱤᱫ, ᱡᱟᱦᱟᱸ ᱠᱟᱨᱚᱱ ᱛᱮᱜᱮ᱾ ᱱᱚᱣᱟ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱟᱹᱛᱩ ᱢᱟᱹᱡᱷᱤ ᱨᱚᱲ ᱧᱚᱜ ᱟᱫᱮᱭᱟᱞᱤᱧ, ᱡᱮᱦᱮᱛᱩ ᱱᱚᱣᱟ ᱨᱤᱭᱮᱠᱥᱚᱱ ᱧᱮᱞ ᱠᱮᱜᱼᱟ ᱟᱵᱚ ᱠᱚᱣᱟᱜ ᱟᱨ ᱟᱠᱚᱣᱟᱜ ᱚᱯᱳᱡᱤᱥᱚᱱ ᱜᱨᱩᱯ ᱡᱟᱦᱟᱸᱭ ᱱᱟᱦᱟᱜ ᱟᱹᱛᱩ ᱨᱮᱱ ᱵᱩᱲᱦᱤ ᱦᱚᱲ ᱠᱚ ᱢᱮᱛᱟᱜᱼᱟ, ᱡᱮ ᱤᱧ ᱥᱟᱶ ᱨᱚᱯᱚᱲ ᱨᱚᱯᱚᱲ ᱛᱮ ᱱᱚᱣᱟ ᱠᱚ ᱢᱮᱱ ᱠᱮᱜᱼᱟ, ᱵᱞᱮᱠ ᱯᱷᱞᱮᱜ ᱱᱟᱦᱟᱜ ᱡᱟᱦᱟᱸ ᱦᱳᱥᱴᱤᱝ᱾ ᱟᱫᱚᱞᱤᱧ ᱫᱮᱠᱷᱚ, ᱡᱟᱦᱟᱸ ᱦᱩᱭ ᱟᱠᱟᱱᱟ ᱫᱚ ᱟᱯᱚᱥ ᱨᱮᱱᱟᱜ ᱵᱤᱪᱟᱹᱨ ᱢᱟ᱾ ᱟᱨ ᱱᱚᱝᱠᱟ ᱤᱧᱟᱹᱜ ᱚᱲᱟᱜ ᱨᱮ ᱡᱟᱦᱟᱸᱭ ᱦᱤᱡᱩᱜ ᱟᱭ, ᱢᱟᱱᱮ ᱜᱩᱨᱩ ᱜᱚᱢᱠᱮ ᱛᱟᱹᱠᱤᱱᱟᱜ ᱵᱩᱠᱟᱹ ᱛᱚᱯᱟ ᱴᱷᱟᱶ ᱥᱮ ᱡᱟᱦᱟᱸᱭ ᱵᱟᱭ ᱴᱷᱟᱶ, ᱚᱸᱰᱮ ᱫᱚ ᱚᱠᱚᱭ ᱦᱚᱸ ᱟᱯᱮᱭᱟᱜ ᱫᱚ ᱦᱚᱠ ᱵᱟᱹᱱᱩᱜ ᱟᱹᱱᱤᱡ ᱤᱭᱟᱹ ᱞᱟᱹᱜᱤᱫ, ᱨᱚᱠᱛᱚ ᱞᱟᱹᱜᱤᱫ ᱛᱮ᱾ ᱟᱯᱮ ᱜᱮ ᱦᱟᱸᱜ ᱠᱨᱤᱢᱤᱱᱟᱞ ᱨᱮᱯᱮ ᱞᱮᱠᱷᱟᱜᱼᱟ, ᱚᱱᱟ ᱰᱟᱭᱨᱮᱠᱴ ᱞᱟᱹᱭ ᱫᱚᱨᱠᱟᱨ᱾ ᱟᱫᱚ ᱟᱵᱚ ᱚᱱᱮ ᱚᱱᱠᱟᱱ ᱴᱟᱭᱤᱢ ᱦᱚᱸ ᱡᱩᱫᱤ ᱥᱮᱴᱮᱨᱚᱜᱼᱟ, ᱵᱟᱵᱚᱱ ᱯᱩᱪᱩᱡ ᱠᱚᱣᱟ᱾ ᱩᱱᱠᱩ ᱠᱚᱜᱮ ᱟᱜᱷᱟᱛ᱾ ᱱᱤᱛᱚᱜ ᱰᱟᱦᱟᱨᱰᱤ ᱰᱟᱸᱰᱵᱩᱥ ᱡᱟᱦᱟᱸ ᱥᱮᱫᱟᱭ ᱫᱚᱵᱚᱱ ᱩᱭᱦᱟᱹᱨᱟ, ᱚᱱᱟ ᱰᱟᱦᱟᱨ ᱨᱮ ᱦᱤᱡᱩᱜ ᱟᱨ ᱵᱟᱝᱠᱷᱟᱱ ᱱᱤᱛᱚᱜ ᱟᱞᱮ ᱱᱚᱣᱟ ᱧᱩᱛᱩᱢ ᱨᱮᱜᱮ ᱵᱟᱝ ᱴᱷᱤᱠ ᱵᱩᱡᱷᱟᱹᱜ ᱠᱟᱱᱟ, ᱰᱟᱦᱟᱨᱰᱤ ᱠᱷᱚᱱ ᱫᱚ ᱰᱷᱚᱸᱰᱵᱩᱥ ᱠᱟᱱᱟ᱾ ᱢᱟᱱᱮ ᱢᱤᱢᱤᱫ ᱫᱷᱟᱣ ᱵᱟᱝ ᱴᱷᱤᱠ ᱵᱩᱡᱷᱟᱹᱜᱼᱟ᱾ ᱡᱟᱦᱟᱸ ᱛᱤᱱᱟᱹᱜ ᱜᱮ ᱥᱤᱠᱠᱷᱤᱛ ᱦᱚᱲ ᱡᱚᱛᱚ ᱜᱮᱞᱮ ᱯᱟᱲᱦᱟᱣ ᱠᱟᱛᱮ ᱵᱟᱦᱨᱮ ᱨᱮ ᱪᱟᱹᱠᱨᱤ ᱠᱟᱱᱟ ᱠᱚ, ᱥᱟᱨᱮᱡ ᱠᱟᱱᱟ ᱠᱚ᱾ ᱟᱨ ᱚᱱᱟ ᱵᱷᱤᱛᱨᱤ ᱨᱮ ᱟᱹᱞᱤᱧ ᱦᱚᱸ ᱢᱮᱱᱟᱜ ᱞᱤᱧᱟ, ᱜᱚᱰᱮᱛᱟᱜ ᱛᱟᱞᱟᱨᱮ, ᱢᱟᱱᱮ ᱡᱮᱱᱟᱨᱮᱥᱚᱱ᱾ ᱱᱤᱛᱚᱜ ᱱᱚᱣᱟ ᱠᱚᱜᱮ ᱚᱠᱟ ᱞᱮᱠᱟ ᱣᱮ ᱛᱮ ᱟᱵᱚ ᱵᱚᱱ ᱛᱟᱲᱟᱢᱟ, ᱱᱤᱛᱚᱜ ᱜᱮ ᱡᱟᱦᱟᱸ ᱛᱤᱱᱟᱹᱜ ᱵᱚᱱ ᱢᱟᱲᱟᱝ ᱤᱫᱤᱭᱮᱱᱟ, ᱱᱚᱜᱼᱚᱭ ᱡᱮ ᱢᱚᱰᱮᱞ ᱵᱷᱤᱞᱮᱡᱽ ᱞᱟᱹᱜᱤᱫ ᱛᱮ ᱥᱮᱱᱴᱨᱟᱞ ᱜᱚᱵᱷᱚᱨᱱᱢᱮᱱᱴ ᱮ ᱰᱤᱠᱞᱮᱭᱟᱨ ᱠᱮᱜᱼᱟᱭ᱾ ᱱᱚᱣᱟ ᱞᱟᱹᱜᱤᱫ ᱛᱮᱦᱚᱸ ᱱᱤᱛᱚᱜ ᱟᱹᱲᱤᱥ ᱞᱤᱧ ᱠᱟᱱᱟ ᱠᱚ, ᱚᱱᱠᱟ ᱯᱚᱡᱤᱥᱚᱱ ᱨᱮ ᱢᱮᱱᱟᱜ ᱵᱚᱱᱟ᱾ ᱟᱨ ᱱᱤᱛᱚᱜ ᱨᱮᱯᱤᱰᱞᱤ ᱜᱨᱳ ᱟᱯᱚᱜ ᱠᱟᱱ ᱜᱮᱭᱟ ᱱᱟᱦᱟᱜ, ᱤᱱᱯᱷᱨᱟᱥᱴᱨᱟᱠᱪᱟᱨ ᱰᱮᱵᱷᱞᱚᱯᱚᱜᱼᱟ᱾ ᱵᱤᱡᱮᱯᱤ ᱤᱭᱟᱹᱛᱮ ᱟᱵᱚ ᱵᱚᱱ ᱯᱷᱨᱚᱱᱴ ᱨᱮ, ᱱᱤᱛᱚᱜ ᱵᱤᱡᱮᱰᱤ ᱟᱡ ᱛᱮᱜᱮ ᱛᱤᱥ ᱨᱮᱦᱚᱸ 23 ᱤᱭᱟᱨᱥ ᱵᱟᱭ ᱠᱚᱨᱟᱣᱮᱫ ᱠᱟᱱᱟ, ᱟᱵᱚ ᱞᱟᱹᱜᱤᱫ ᱫᱚ ᱵᱟᱭ ᱦᱩᱭᱩᱜᱼᱟ᱾ ᱯᱷᱟᱥᱴ ᱪᱮᱫ ᱵᱟᱝ ᱟᱯᱱᱟᱨ ᱨᱤᱞᱤᱡᱚᱱ ᱪᱮᱫ ᱦᱚᱸ ᱵᱟᱝ᱾ ᱨᱮᱡ, ᱢᱟᱱᱮ ᱨᱮᱡ ᱫᱚ ᱵᱟᱝᱟ, ᱢᱟᱱᱮ ᱨᱟᱪᱟᱜ ᱮᱲᱮ ᱟᱠᱟᱫ ᱵᱚᱱᱟ ᱩᱲᱤᱥᱥᱟ ᱥᱴᱮᱴ ᱜᱮ, ᱢᱟᱱᱮ ᱢᱚᱭᱩᱨᱵᱷᱚᱸᱡᱽ ᱥᱴᱮᱴ, ᱚᱱᱠᱟᱞᱤᱧ ᱵᱷᱟᱹᱵᱤᱭᱟ᱾ ᱪᱮᱫᱟᱜ ᱥᱮ ᱢᱟᱱᱮ ᱱᱚᱰᱮ ᱫᱚ ᱥᱴᱮᱴ ᱜᱮ ᱛᱟᱦᱮᱸ ᱠᱟᱱᱟ, ᱢᱚᱭᱩᱨᱵᱷᱚᱸᱡᱽ ᱥᱴᱮᱴ ᱛᱟᱦᱮᱸ ᱠᱟᱱ ᱠᱷᱟᱱ ᱢᱮᱡᱚᱨ ᱜᱮᱭᱟ ᱵᱚᱱ, ᱟᱵᱚᱣᱟᱜ ᱯᱷᱟᱥᱴ ᱞᱮᱝᱜᱩᱭᱮᱡᱽ ᱦᱩᱭᱩᱜ ᱫᱚᱨᱠᱟᱨ᱾ ᱪᱮᱫᱟᱜ ᱵᱟᱭ, ᱱᱚᱜᱼᱚᱭ ᱡᱮ ᱯᱟᱹᱨᱥᱤ ᱥᱟᱜᱟ ᱦᱚᱭ ᱦᱤᱥᱟᱹᱵ ᱛᱮ, ᱟᱨ ᱵᱟᱝ ᱱᱚᱜᱼᱚᱭ ᱱᱟᱦᱟᱜ ᱵᱚᱱ ᱵᱟᱨ ᱵᱟᱨ ᱯᱨᱮᱥᱤᱰᱮᱱᱴ ᱛᱤᱠᱤᱱ ᱦᱤᱡᱩᱜ ᱥᱮᱴᱮᱨ ᱠᱷᱟᱹᱛᱤᱨ ᱛᱮ ᱰᱤᱠᱞᱟᱨ ᱜᱚᱫ ᱠᱟᱫᱟ ᱠᱤᱱ ᱡᱮ ᱵᱟᱝᱟ 110 ᱠᱨᱳᱨ ᱴᱟᱠᱟ ᱱᱚᱣᱟ ᱰᱮᱵᱷᱞᱚᱯᱢᱮᱱᱴ᱾ ᱟᱨ ᱱᱚᱣᱟ ᱵᱷᱤᱛᱨᱤ ᱨᱮ ᱟᱞᱮ ᱵᱷᱤᱛᱨᱤ ᱨᱮ ᱥᱚᱢᱡᱷᱚᱛᱟ ᱵᱟᱹᱱᱩᱜᱼᱟ᱾ ᱱᱤᱛᱚᱜ ᱟᱹᱞᱤᱧ ᱚᱱᱟ ᱜᱮᱞᱤᱧ ᱵᱚᱛᱚᱨᱚᱜ ᱠᱟᱱᱟ, ᱡᱩᱫᱤ ᱟᱹᱞᱤᱧ ᱮᱰᱵᱷᱟᱱᱥ ᱢᱟᱲᱟᱝ ᱠᱷᱚᱱ ᱜᱮ ᱴᱨᱟᱥᱴ ᱵᱮᱱᱟᱣ ᱞᱮᱠᱷᱟᱱ ᱦᱩᱭ ᱫᱟᱲᱮᱭᱟᱜᱼᱟ, ᱟᱨ ᱵᱟᱠᱷᱟᱡ ᱟᱹᱞᱤᱧᱟᱜ ᱚᱲᱟᱜ ᱫᱩᱣᱟᱹᱨ ᱰᱮᱵᱷᱞᱚᱯᱚᱜᱼᱟ, ᱟᱹᱞᱤᱧᱟᱜ ᱤᱱᱤᱥᱤᱭᱟᱞ ᱢᱟᱠᱚ ᱦᱟᱛᱟᱣ ᱜᱮ, ᱮᱱᱠᱷᱟᱱ ᱯᱷᱤᱭᱩᱪᱟᱨ ᱞᱟᱹᱜᱤᱫ ᱛᱮ ᱟᱵᱚ ᱵᱚᱱ ᱰᱟᱨ ᱠᱚᱜᱼᱟ ᱵᱚᱱ, ᱢᱤᱫᱴᱤᱡ ᱪᱮᱫ ᱥᱛᱷᱟᱱ ᱢᱮᱱᱛᱮ ᱠᱚ ᱩᱭᱦᱟᱹᱨᱮᱫᱼᱟ, ᱫᱤᱥᱚᱢ ᱦᱚᱲ ᱵᱚᱱ ᱦᱤᱡᱩᱜ ᱟᱵᱚᱱ ᱡᱟᱣᱨᱟᱜᱼᱟ᱾ ᱟᱫᱚ ᱢᱚᱱᱫᱤᱨ ᱞᱮᱠᱟ ᱛᱟᱦᱮᱱᱟ, ᱤᱭᱟᱹ ᱠᱚ, ᱚᱱᱟ ᱠᱚ ᱩᱭᱦᱟᱹᱨ ᱨᱮ ᱟᱹᱞᱤᱧ ᱦᱚᱸ ᱜᱷᱟᱱᱴᱟᱜ ᱠᱟᱱ ᱜᱮᱭᱟ ᱩᱭᱦᱟᱹᱨ, ᱪᱮᱫ ᱞᱮᱠᱟᱛᱮ ᱟᱵᱚ ᱵᱚᱱ ᱵᱟᱧᱪᱟᱜᱼᱟ, ᱫᱤᱥᱚᱢ ᱨᱮᱱ ᱦᱚᱲ ᱵᱟᱧᱪᱟᱣ ᱥᱟᱶᱛᱮ ᱟᱹᱞᱤᱧᱟᱜ ᱵᱩᱱᱤᱭᱟᱹᱫ ᱜᱩᱨᱩᱣᱟᱜ ᱵᱚᱸᱜᱟ ᱛᱟᱠᱚ ᱴᱷᱟᱶ ᱥᱮ ᱵᱟᱭ ᱴᱷᱟᱶ ᱠᱚᱦᱚᱸ ᱠᱳᱱᱳ ᱡᱳᱨ ᱵᱟᱹᱱᱩᱜᱼᱟ᱾ ᱵᱟᱹᱭᱨᱤ ᱠᱚ᱾ ᱱᱚᱣᱟ ᱨᱮᱱᱟᱜ ᱜᱮ ᱡᱟᱹᱥᱛᱤ ᱠᱟᱭᱛᱮ ᱱᱤᱛᱚᱜᱟᱜ ᱩᱭᱦᱟᱹᱨ᱾ ᱵᱟᱝᱟ, ᱴᱷᱤᱠ ᱜᱮᱭᱟ᱾ ᱟᱢᱟᱜ ᱠᱟᱛᱷᱟ ᱟᱨ ᱵᱤᱪᱟᱹᱨ ᱟᱨ ᱪᱤᱱᱛᱟᱹ ᱪᱮᱛᱟᱱ ᱨᱮ ᱤᱧ ᱱᱚᱝᱠᱟᱧ ᱢᱮᱱᱟ, ᱟᱢ ᱵᱟᱨ ᱞᱮᱠᱟ ᱠᱟᱹᱢᱤ ᱫᱚᱨᱠᱟᱨ᱾ ᱢᱤᱫᱴᱮᱱ ᱫᱚ ᱟᱢᱟᱜ ᱴᱨᱟᱥᱴ ᱨᱮᱭᱟᱜ, ᱟᱹᱛᱩ ᱨᱮᱭᱟᱜ, ᱵᱤᱪᱟᱹᱨ ᱨᱮᱭᱟᱜ ᱡᱟᱦᱟᱸ ᱟᱢᱮᱢ ᱩᱭᱦᱟᱹᱨᱮᱜᱼᱟ, ᱚᱱᱟ ᱠᱟᱹᱢᱤ ᱫᱚᱨᱠᱟᱨ᱾ ᱞᱮᱠᱤᱱ ᱟᱢᱟᱜ ᱟᱨ ᱢᱤᱫᱴᱮᱱ ᱵᱷᱩᱢᱤᱠᱟ ᱢᱮᱱᱟᱜᱼᱟ᱾ ᱜᱩᱨᱩ ᱜᱚᱢᱠᱮ ᱫᱚ ᱰᱟᱸᱰᱵᱩᱥ ᱟᱹᱛᱩ ᱞᱟᱹᱜᱤᱫ ᱫᱚ ᱵᱟᱭ ᱵᱤᱪᱟᱹᱨ ᱞᱮᱫᱟ᱾ ᱯᱩᱨᱟᱹ ᱵᱷᱟᱨᱚᱛ ᱞᱟᱹᱜᱤᱫ, ᱫᱷᱟᱹᱨᱛᱤ ᱞᱟᱹᱜᱤᱫ ᱚᱞᱮ ᱮᱢ ᱠᱮᱜᱼᱟ, ᱨᱚᱲᱮ ᱮᱢ ᱠᱮᱜᱼᱟ, ᱢᱤᱫᱴᱮᱱ ᱥᱟᱸᱫᱮᱥᱮ ᱮᱢ ᱠᱮᱜᱼᱟ᱾ ᱚᱞ ᱨᱚᱲ ᱫᱷᱚᱨᱚᱢ ᱵᱚ ᱵᱟᱧᱪᱟᱣᱟ᱾ ᱰᱟᱸᱰᱵᱩᱥ ᱨᱮ ᱡᱟᱦᱟᱱᱟᱜ ᱜᱮᱯᱮ ᱵᱮᱱᱟᱣᱟ, ᱚᱱᱟ ᱛᱮᱢᱟ ᱱᱚᱣᱟ ᱠᱚᱢᱟ ᱵᱟᱭ ᱵᱟᱧᱪᱟᱜᱼᱟ᱾ ᱱᱚᱣᱟ ᱞᱟᱹᱜᱤᱫ ᱫᱚ ᱵᱷᱟᱨᱚᱛ ᱡᱟᱠᱟᱛ ᱪᱮ ᱫᱷᱟᱹᱨᱛᱤ ᱡᱟᱠᱟᱛ ᱨᱮᱱ ᱦᱚᱲ ᱡᱩᱢᱤᱫ ᱠᱚᱛᱮ ᱦᱩᱭᱩᱜᱼᱟ᱾ ᱡᱩᱢᱤᱫ ᱠᱟᱛᱮ ᱢᱤᱫᱴᱮᱱ ᱵᱮᱥ ᱦᱚᱨ ᱰᱟᱦᱟᱨ ᱨᱮ ᱟᱹᱭᱩᱨ ᱠᱚᱛᱮ ᱦᱩᱭᱩᱜᱼᱟ᱾ ᱱᱤᱛ ᱫᱚ ᱵᱮᱥ ᱦᱚᱨ ᱰᱟᱦᱟᱨ ᱨᱮ ᱦᱚᱲ ᱵᱟᱠᱚ ᱟᱹᱭᱩᱨᱮᱫ ᱠᱚᱣᱟ᱾ ᱚᱠᱚᱭ ᱠᱚ ᱢᱮᱱᱟ ᱱᱩᱠᱩ ᱫᱚ ᱩᱲᱤᱥᱥᱟ ᱥᱟᱱᱛᱟᱲ, ᱱᱩᱠᱩ ᱵᱟᱝᱜᱟᱞ ᱥᱟᱱᱛᱟᱲ, ᱱᱩᱠᱩ ᱚᱠᱟ ᱟᱥᱟᱢ ᱥᱟᱱᱛᱟᱲ᱾ ᱭᱟ, ᱥᱟᱱᱛᱟᱲ ᱠᱟᱱᱟᱢ ᱢᱟᱱᱮ ᱵᱷᱟᱥᱟ ᱢᱤᱫ ᱜᱮᱭᱟ, ᱫᱷᱚᱨᱚᱢ ᱢᱤᱫ ᱜᱮᱭᱟ, ᱩᱭᱦᱟᱹᱨ ᱢᱤᱫ ᱜᱮᱭᱟ, ᱡᱚᱱᱚᱢ ᱢᱤᱫ ᱜᱮᱭᱟ, ᱢᱟᱭᱟᱢ ᱢᱤᱫ ᱜᱮᱭᱟ᱾ ᱪᱮᱫᱟᱜ ᱱᱚᱝᱠᱟ? ᱠᱟᱨᱚᱱ ᱫᱚ ᱚᱱᱮ ᱢᱟᱨᱟᱝ ᱩᱭᱦᱟᱹᱨ ᱵᱟᱹᱱᱩᱜᱼᱟ, ᱢᱟᱨᱟᱝ ᱡᱩᱢᱤᱫ ᱵᱟᱹᱱᱩᱜᱼᱟ᱾ ᱛᱚ ᱚᱱᱟ ᱦᱤᱥᱟᱹᱵ ᱛᱮ ᱤᱧ ᱫᱩᱧ ᱢᱮᱱᱟ, ᱟᱵᱚᱣᱟᱜ ᱡᱟᱹᱛᱤ, ᱫᱷᱚᱨᱚᱢ, ᱦᱟᱥᱟ ᱵᱷᱟᱥᱟ ᱠᱚ, ᱨᱳᱡᱽᱜᱟᱨ ᱠᱚ ᱵᱟᱧᱪᱟᱣ ᱥᱟᱱᱟ ᱵᱚ ᱠᱷᱟᱱ ᱢᱤᱫᱴᱟᱝ ᱢᱟᱨᱟᱝ ᱟᱠᱟᱨ ᱛᱮᱦᱚᱸ ᱡᱩᱢᱤᱫᱚᱜ ᱞᱟᱹᱠᱛᱤᱭᱟ᱾ ᱥᱟᱸᱜᱮ ᱦᱚᱲ ᱩᱢᱩᱞ ᱠᱚ ᱞᱟᱹᱜᱤᱫ ᱛᱮᱫᱚ ᱢᱟᱨᱟᱝ ᱪᱟᱛᱚᱢ ᱞᱟᱹᱠᱛᱤᱜᱼᱟ ᱥᱮ? ᱟᱫᱚ ᱢᱟᱨᱟᱝ ᱪᱟᱛᱚᱢ ᱞᱟᱹᱠᱛᱤᱜ ᱠᱷᱟᱱ ᱢᱟᱨᱟᱝ ᱞᱤᱰᱟᱨ ᱦᱚᱸᱭ ᱞᱟᱹᱠᱛᱤ, ᱢᱟᱨᱟᱝ ᱱᱤᱛᱤ ᱨᱚᱬᱱᱤᱛᱤ ᱦᱚᱸ ᱞᱟᱹᱠᱛᱤ, ᱢᱟᱨᱟᱝ ᱥᱚᱝᱜᱚᱴᱷᱚᱱ ᱦᱚᱸ, ᱢᱟᱨᱟᱝ ᱠᱟᱨᱡᱚᱠᱨᱚᱢ ᱦᱚᱸ, ᱢᱟᱨᱟᱝ ᱴᱟᱨᱜᱮᱴ᱾ ᱟᱫᱚ ᱚᱱᱟ ᱠᱟᱹᱢᱤ ᱡᱩᱫᱤ ᱟᱢ ᱞᱮᱠᱟᱱ ᱦᱚᱲ ᱦᱚᱸ ᱰᱟᱸᱰᱵᱩᱥ ᱦᱟᱹᱵᱤᱡ ᱜᱮ ᱩᱭᱦᱟᱹᱨ ᱨᱮᱢ ᱛᱟᱦᱮᱱᱟ, ᱢᱟᱨᱟᱝ ᱠᱟᱹᱢᱤ ᱨᱮᱢᱟ ᱵᱟᱢ ᱜᱚᱲᱚ ᱫᱟᱲᱮᱭᱟᱜᱼᱟ᱾ ᱟᱨ ᱢᱟᱨᱟᱝ ᱠᱟᱹᱢᱤ ᱨᱮ ᱵᱟᱢ ᱜᱚᱲᱚᱭ ᱠᱷᱟᱱ ᱤᱧᱟᱹᱜ ᱩᱭᱦᱟᱹᱨ ᱛᱮ ᱚᱱᱟ ᱫᱚ ᱵᱟᱢ ᱴᱷᱤᱠᱟ᱾ ᱟᱢᱟᱜ ᱠᱟᱹᱢᱤ ᱰᱟᱸᱰᱵᱩᱥ ᱞᱟᱹᱜᱤᱫ ᱪᱮᱫ ᱠᱚ ᱢᱮᱱᱟᱜᱼᱟ, ᱚᱱᱟ ᱫᱚ ᱠᱟᱹᱢᱤ ᱢᱮ᱾ ᱞᱮᱠᱤᱱ ᱢᱟᱨᱟᱝ ᱠᱟᱹᱢᱤ ᱨᱮᱦᱚᱸ ᱛᱚ ᱜᱚᱲᱚᱜ ᱫᱚᱨᱠᱟᱨ᱾ ᱚᱱᱟ ᱠᱟᱱᱟ ᱠᱟᱛᱷᱟ᱾ ᱟᱨ ᱢᱟᱨᱟᱝ ᱠᱟᱹᱢᱤ ᱨᱮ ᱥᱟᱸᱜᱮ ᱦᱚᱲ ᱫᱚ ᱱᱤᱛᱚᱜ ᱵᱟᱹᱱᱩᱜ ᱠᱚᱣᱟ᱾ ᱟᱹᱰᱤ ᱥᱟᱸᱜᱮ ᱟᱹᱭᱩᱨᱤᱭᱟᱹ ᱫᱚ ᱟᱡᱟᱜ ᱵᱚᱦᱚᱜ ᱜᱮ ᱴᱷᱤᱠ ᱵᱟᱹᱱᱩᱜᱼᱟ, ᱟᱨ ᱪᱮᱫ ᱦᱚᱲᱮ ᱞᱟᱹᱭᱟ? ᱛᱚ ᱚᱱᱟ ᱠᱚ ᱴᱷᱤᱠ ᱜᱮᱭᱟ, ᱢᱟ ᱟᱢ ᱵᱩᱡᱷᱟᱹᱣ ᱢᱮ᱾ ᱵᱟᱝ, ᱟᱫᱚ ᱥᱟᱢᱴᱟᱣ ᱫᱚ ᱥᱟᱢᱴᱟᱣ ᱟᱹᱞᱤᱧ, ᱟᱹᱵᱤᱱ ᱢᱟᱱᱮ ᱵᱟᱵᱟ ᱠᱚ ᱞᱮᱠᱟ ᱡᱟᱦᱟᱸ ᱢᱮᱱᱟᱜ ᱯᱮᱭᱟ, ᱠᱚᱢ ᱥᱮ ᱠᱚᱢ ᱫᱤᱥᱟᱹ ᱫᱚᱞᱤᱧ ᱠᱷᱚᱡᱚᱜ ᱜᱮᱭᱟ᱾ ᱟᱹᱞᱤᱧ ᱢᱟ ᱪᱮᱫᱚᱜ ᱨᱮᱜᱮ ᱢᱮᱱᱟᱜ ᱞᱤᱧᱟ᱾ ᱟᱨ ᱚᱲᱟᱜ ᱥᱟᱢᱴᱟᱣ ᱥᱟᱶ ᱥᱟᱶᱛᱮ ᱫᱤᱥᱚᱢ ᱦᱚᱸ ᱥᱟᱢᱴᱟᱣ ᱯᱟᱲᱟᱣ ᱠᱟᱱᱟ᱾ ᱵᱟᱝᱟ, ᱚᱱᱟ ᱞᱟᱹᱜᱤᱫ ᱜᱮ ᱦᱟᱸᱜ᱾ ᱱᱚᱝᱠᱟ ᱠᱟᱱᱟ ᱛᱚ ᱪᱮᱫ, ᱫᱮᱠᱷᱚ, ᱟᱯᱮ ᱠᱚ ᱟᱹᱰᱤ ᱜᱟᱱ ᱦᱚᱲ ᱫᱚ ᱠᱟᱹᱡ ᱠᱟᱹᱡ ᱛᱮᱠᱚ ᱵᱟᱰᱟᱭᱮᱫ ᱜᱮᱭᱟ ᱡᱮ ᱥᱟᱞᱠᱷᱟᱱ ᱢᱩᱨᱢᱩ ᱫᱚ ᱢᱤᱫᱴᱟᱝ ᱞᱤᱰᱟᱨ, ᱡᱟᱦᱟᱸᱭ ᱡᱩᱜᱽ ᱡᱩᱜᱽ ᱠᱷᱚᱱ ᱱᱚᱣᱟ ᱠᱚᱭ ᱨᱚᱲᱮᱫᱼᱟᱭ, ᱠᱟᱹᱢᱤ ᱠᱟᱱᱟ, ᱟᱹᱰᱤ ᱜᱟᱱᱮ ᱡᱤᱛᱠᱟᱹᱨ ᱜᱮᱭᱟ, ᱟᱨᱦᱚᱸ ᱡᱤᱛᱠᱟᱹᱨ ᱨᱮᱭᱟᱜ ᱦᱚᱨ ᱨᱮ ᱢᱮᱱᱟᱭ ᱜᱮᱭᱟ, ᱟᱨ ᱥᱟᱸᱜᱮ ᱦᱚᱲ ᱠᱚ ᱜᱚᱲᱚᱣᱟᱭ ᱠᱟᱱᱟ᱾ ᱟᱫᱚ ᱟᱢ ᱦᱚᱸ ᱠᱷᱩᱞᱟᱹᱢ ᱠᱷᱩᱞᱤ ᱱᱚᱣᱟ ᱨᱮ ᱜᱚᱲᱚ ᱟᱠᱟᱨ ᱛᱮᱦᱚᱸᱢ ᱥᱟᱢᱟᱝ ᱞᱮᱱᱠᱷᱟᱱ ᱦᱚᱲ ᱠᱚ ᱛᱚ ᱢᱤᱫᱴᱮᱱ ᱥᱟᱸᱫᱮᱥ ᱠᱚ ᱧᱟᱢᱟ᱾ ᱟᱨ ᱵᱟᱠᱷᱟᱱ ᱟᱵᱚ ᱫᱚ ᱚᱠᱟ ᱵᱮᱥᱚᱜ ᱠᱟᱱᱟ, ᱱᱚᱣᱟ ᱦᱚᱸ ᱴᱷᱤᱠ, ᱦᱟᱱᱟ ᱦᱚᱸ ᱴᱷᱤᱠ, ᱦᱟᱱᱟ ᱦᱚᱸ ᱴᱷᱤᱠ᱾ ᱭᱟ, ᱚᱠᱟ ᱴᱷᱤᱠ? ᱡᱮᱛᱮᱭᱟᱜ ᱜᱮ ᱴᱷᱤᱠ᱾ ᱟᱨᱦᱚᱸ ᱟᱹᱰᱤᱜᱟᱱ ᱱᱮᱛᱟ ᱠᱚ ᱜᱟᱞᱢᱟᱨᱟᱣᱟ, ᱦᱚᱲ ᱠᱚ ᱠᱚᱱᱯᱷᱤᱭᱩᱡᱽ ᱠᱚᱣᱟ᱾ ᱟᱨᱮ, ᱱᱩᱠᱩ ᱱᱮᱛᱟ ᱫᱚ ᱡᱮᱛᱮ ᱠᱚ ᱢᱤᱫ ᱜᱮᱭᱟ, ᱦᱚᱲ ᱠᱚ ᱮᱲᱮ ᱠᱚᱣᱟ᱾ ᱵᱟᱵᱩᱞᱟᱞ ᱢᱟᱨᱟᱱᱰᱤ ᱦᱚᱸ ᱱᱚᱝᱠᱟᱭ ᱢᱮᱱᱟ, ᱦᱮᱢᱟᱱᱛ ᱥᱚᱨᱮᱱ ᱦᱚᱸ, ᱥᱟᱞᱠᱷᱟᱱ ᱢᱩᱨᱢᱩ ᱦᱚᱸ, ᱱᱟᱹᱭ ᱦᱚᱸ, ᱦᱟᱹᱱᱤ ᱦᱚᱸ᱾ ᱱᱩᱠᱩ ᱫᱚ ᱭᱟ ᱠᱚ ᱯᱷᱟᱞᱛᱩ ᱜᱮᱭᱟ, ᱢᱟᱱᱮ ᱨᱚᱲ ᱜᱤᱰᱤ᱾ ᱟᱫᱚ ᱨᱚᱲ ᱜᱤᱰᱤ ᱢᱟ ᱨᱚᱲ ᱜᱟᱱᱚᱜ ᱜᱮᱭᱟ, ᱞᱮᱠᱤᱱ ᱥᱟᱛ ᱨᱟᱡᱽ ᱨᱮᱭᱟᱜ 400 ᱵᱞᱚᱠ ᱨᱮ ᱠᱟᱹᱢᱤ ᱛᱚ ᱢᱟᱢᱩᱞᱤ ᱫᱚ ᱵᱟᱝ᱾ ᱢᱟᱢᱩᱞᱤ ᱫᱚ ᱵᱟᱝ᱾ ᱟᱨ ᱚᱸᱰᱮ ᱦᱚᱲ ᱠᱚ ᱜᱚᱲᱚᱜ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ, ᱚᱱᱟ ᱟᱹᱰᱤ ᱢᱟᱨᱟᱝ ᱠᱟᱛᱷᱟ ᱠᱟᱱᱟ᱾ ᱟᱫᱚ ᱴᱷᱤᱠ ᱜᱮᱭᱟ, ᱢᱟ, ᱟᱨ ᱟᱯᱮ ᱠᱚ ᱵᱟᱹᱠᱤ ᱠᱚ ᱡᱟᱦᱟᱱᱟᱜ ᱨᱚᱲ ᱥᱟᱱᱟ ᱯᱮᱭᱟ ᱛᱟᱵᱚ ᱤᱧ ᱥᱮᱫ ᱠᱷᱚᱱ ᱢᱟ ᱱᱚᱜᱼᱚᱭ᱾ ᱫᱮᱞᱟ, ᱵᱤᱥᱚᱭ ᱵᱟᱞᱟᱝ ᱦᱟᱛᱟᱣ ᱞᱮᱠᱷᱟᱱ ᱫᱚ ᱜᱟᱱᱚᱜᱼᱟ᱾ ᱠᱟᱛᱷᱟ ᱫᱚᱵᱚ ᱪᱟᱵᱟ ᱠᱮᱫ ᱞᱮᱠᱟ ᱠᱟᱛᱷᱟ ᱜᱮ᱾ ᱟᱨ ᱱᱤᱛᱚᱜ ᱚᱱᱟ ᱠᱟᱛᱮ ᱟᱡᱟᱜ ᱴᱟᱭᱤᱢ ᱦᱩᱭᱮᱱᱟ, ᱩᱱᱤ ᱦᱚᱸ ᱵᱷᱤᱲ ᱵᱚᱱ ᱠᱷᱟᱹᱞᱤᱭᱟᱭᱟ᱾ ᱤᱵᱷᱤᱱᱤᱝ ᱨᱮᱭᱟᱜ᱾ ᱴᱷᱤᱠ ᱜᱮᱭᱟ ᱛᱚᱵᱮ, ᱟᱨ ᱡᱟᱦᱟᱱᱟᱜ? ᱧᱟᱯᱟᱢ ᱮᱱᱟ ᱵᱚᱱ, ᱠᱩᱠᱞᱤ ᱠᱚ ᱠᱟᱛᱮ ᱱᱟᱦᱟᱜ ᱟᱨᱦᱚᱸ ᱧᱟᱯᱟᱢ᱾ ᱟᱫᱚ ᱤᱧ ᱫᱚ ᱢᱮᱱᱟᱹᱧ ᱥᱟᱨ, ᱡᱩᱫᱤ ᱟᱵᱚ ᱥᱟᱞᱟᱜ ᱠᱤᱱ ᱛᱟᱦᱮᱱᱟ, ᱟᱹᱰᱤ ᱵᱮᱥ ᱢᱤᱫᱴᱤᱡ ᱟᱵᱚᱣᱟᱜ ᱥᱚᱢᱟᱡᱽ ᱢᱟᱲᱟᱝ ᱥᱮᱫ ᱞᱟᱦᱟ ᱤᱫᱤ ᱫᱟᱲᱮᱭᱟᱜᱼᱟ᱾ ᱜᱚᱲᱚ ᱜᱚᱯᱚᱲᱚ᱾ ᱦᱮᱸ, ᱱᱤᱦᱟᱹᱛ ᱪᱮᱫᱟᱜ ᱵᱟᱝ? ᱛᱚᱵᱮ ᱵᱚ ᱵᱨᱮᱠ ᱟᱵᱚᱱ ᱱᱤᱛᱚᱜ ᱫᱚ᱾ ᱴᱷᱤᱠ ᱜᱮᱭᱟ, ᱢᱟ ᱟᱹᱵᱤᱱ ᱵᱤᱱ ᱥᱚᱢᱚᱭ ᱵᱤᱱ ᱮᱢ ᱠᱮᱜᱼᱟ, ᱚᱱᱟ ᱞᱟᱹᱜᱤᱫ ᱟᱹᱰᱤ ᱥᱟᱨᱦᱟᱣ᱾ ᱟᱨᱦᱚᱸ ᱥᱚᱢᱯᱚᱨᱠ ᱦᱟᱸᱜ ᱵᱚ ᱛᱟᱦᱮᱱᱟ᱾ ᱥᱟᱱᱟᱢ, ᱥᱟᱱᱟᱢ, ᱛᱤᱸᱜᱩ ᱠᱟᱛᱮ ᱜᱮᱵᱚ ᱯᱷᱳᱴᱳ ᱦᱳᱭ, ᱛᱟᱭᱚᱢ ᱥᱮᱫ ᱫᱚ᱾ ᱴᱷᱤᱠ ᱜᱮᱭᱟ, ᱴᱷᱤᱠ ᱜᱮᱭᱟ᱾